ᱡᱚᱦᱟᱨ ᱜᱮ ᱜᱟᱛᱮ ᱠᱚ, ᱛᱮᱦᱮᱧᱟᱜ ᱠᱟᱹᱦᱱᱤ ᱵᱚᱱ ᱟᱸᱡᱚᱢ ᱞᱮᱠᱷᱟᱡ ᱢᱮᱫ ᱨᱮ ᱢᱮᱫ ᱫᱟᱜ ᱫᱚ ᱦᱚᱭᱛᱳ ᱦᱮᱡ ᱟᱵᱚᱱ ᱜᱮᱭᱟ᱾ ᱛᱮᱦᱮᱧᱟᱜ ᱠᱟᱹᱦᱱᱤ ᱫᱚ ᱦᱩᱭᱩᱜ ᱠᱟᱱᱟ ᱢᱤᱫᱴᱮᱱ ᱠᱟᱹᱴᱤᱡ ᱜᱤᱫᱽᱨᱟᱹᱣᱟᱜ᱾ ᱢᱤᱫᱴᱮᱱ ᱠᱟᱹᱴᱤᱡ ᱜᱤᱫᱽᱨᱟᱹ ᱟᱡ ᱜᱚᱜᱚ ᱟᱹᱰᱤ ᱟᱸᱴᱮ ᱨᱩᱣᱟᱹᱜ ᱠᱟᱱ ᱛᱟᱦᱮᱱᱟ᱾ ᱟᱫᱚ ᱟᱡ ᱜᱚᱜᱚ ᱞᱟᱹᱜᱤᱫ ᱨᱟᱱ ᱦᱟᱛᱟᱣ ᱢᱤᱫᱴᱮᱱ ᱫᱚᱠᱟᱱ ᱛᱮᱭ ᱪᱟᱞᱟᱣ ᱮᱱᱟ᱾ ᱨᱟᱱ ᱫᱚᱠᱟᱱᱫᱟᱨ ᱨᱟᱱᱮ ᱠᱚᱭ ᱠᱮᱫᱮᱭᱟ ᱟᱨ ᱯᱚᱭᱥᱟ ᱵᱟᱝ ᱮᱢ ᱠᱟᱛᱮ ᱜᱮ ᱩᱱᱤ ᱜᱤᱫᱽᱨᱟᱹ ᱫᱚ ᱫᱟᱹᱫᱟᱹᱲᱮ ᱫᱷᱩᱨᱟᱹᱣ ᱮᱱᱟ᱾ ᱢᱮᱱᱠᱷᱟᱱ ᱩᱱᱤ ᱫᱚᱠᱟᱱᱫᱟᱨ ᱫᱚ ᱟᱪᱠᱟ ᱜᱮᱭ ᱥᱟᱵ ᱨᱩᱣᱟᱹᱲ ᱠᱮᱫᱮᱭᱟ᱾ ᱛᱚᱠᱷᱚᱱ ᱩᱱᱤ ᱫᱚᱠᱟᱱᱫᱟᱨ ᱴᱷᱮᱱ ᱩᱱᱤ ᱠᱟᱹᱴᱤᱡ ᱜᱤᱫᱽᱨᱟᱹ ᱫᱟᱞᱮ ᱡᱚᱢᱮᱫ ᱛᱟᱦᱮᱱᱟ᱾ ᱟᱫᱚ ᱥᱚᱵᱽᱡᱤ ᱵᱟᱞᱟ ᱛᱚᱠᱷᱚᱱ ᱜᱮ ᱦᱟᱱᱛᱮ ᱠᱷᱚᱱᱟᱜ ᱦᱮᱡ ᱮᱱᱟ ᱟᱨ ᱩᱱᱤ ᱫᱚᱠᱟᱱᱫᱟᱨ ᱨᱟᱱ ᱫᱟᱢ ᱯᱚᱭᱥᱟ ᱠᱚ ᱮᱢᱟᱫᱮᱭᱟ ᱟᱨ ᱩᱱᱤ ᱜᱤᱫᱽᱨᱟᱹ ᱨᱟᱱ ᱮᱢ ᱠᱟᱛᱮ ᱠᱩᱞ ᱠᱮᱫᱮᱭᱟ᱾ ᱱᱤᱭᱟᱹ ᱜᱷᱚᱴᱚᱱᱟ 20 ᱵᱚᱪᱷᱚᱨ ᱯᱚᱨ ᱩᱱᱤ ᱥᱚᱵᱽᱡᱤ ᱵᱟᱞᱟ ᱡᱚᱠᱷᱚᱱ ᱟᱡᱨᱮᱱ ᱠᱩᱲᱤ ᱟᱛᱮ ᱟᱭᱟᱜ ᱫᱚᱠᱟᱱ ᱨᱮ ᱥᱚᱵᱽᱡᱤ ᱟᱹᱠᱷᱨᱤᱧᱮᱫ ᱠᱟᱱ ᱛᱟᱦᱮᱱᱟ, ᱛᱚᱠᱷᱚᱱ ᱜᱮ ᱦᱚᱴᱟᱛ ᱠᱚᱲᱟᱢ ᱨᱩᱣᱟᱹ ᱦᱮᱡ ᱟᱫᱮᱭᱟ, ᱢᱟᱱᱮ ᱦᱟᱨᱴ ᱮᱴᱟᱠ ᱞᱮᱠᱟ ᱦᱮᱡ ᱟᱫᱮᱭᱟ᱾ ᱟᱫᱚ ᱩᱱᱤ ᱠᱩᱲᱤ ᱫᱚ ᱛᱚᱠᱷᱚᱱ ᱯᱟᱥᱮ ᱦᱚᱥᱯᱤᱴᱟᱞ ᱨᱮᱜᱮ, ᱟᱠᱚᱣᱟᱜ ᱥᱚᱦᱚᱨ ᱦᱚᱥᱯᱤᱴᱟᱞ ᱨᱮᱜᱮ ᱵᱷᱚᱨᱛᱤ ᱠᱮᱫᱮᱭᱟ᱾ ᱢᱮᱱᱠᱷᱟᱱ ᱩᱱᱤ ᱠᱩᱲᱤᱭ ᱪᱤᱱᱛᱟᱹᱜ ᱠᱟᱱ ᱛᱟᱦᱮᱱᱟ, ᱤᱧ ᱵᱟᱵᱟ ᱞᱟᱹᱜᱤᱫ, ᱤᱧ ᱵᱟᱵᱟ ᱪᱤᱠᱤᱛᱥᱟ ᱞᱟᱹᱜᱤᱫ ᱩᱱᱟᱹᱜ ᱯᱚᱭᱥᱟ ᱵᱟᱹᱱᱩᱜ, ᱤᱧ ᱪᱤᱠᱟᱹᱛᱤᱧ ᱮᱢᱟ? ᱢᱤᱫ ᱫᱤᱱ ᱯᱚᱨ ᱜᱮ ᱟᱭᱟᱜ ᱛᱤᱨᱮ ᱪᱤᱴᱷᱤ ᱦᱮᱡ ᱮᱱᱟ, ᱠᱩᱲᱤᱭᱟᱜ ᱛᱤᱨᱮ᱾ ᱪᱤᱴᱷᱤ ᱨᱮ ᱚᱞ ᱛᱟᱦᱮᱸ ᱞᱮᱱᱟ, ᱟᱡ ᱵᱟᱵᱟᱣᱟᱜ ᱵᱤᱞ ᱠᱚ ᱢᱤᱴᱟᱹᱣ ᱠᱟᱫᱟ ᱟᱨ ᱚᱱᱟ ᱦᱚᱥᱯᱤᱴᱟᱞ ᱨᱮᱱ ᱡᱟᱦᱟᱸᱭ ᱰᱚᱠᱴᱚᱨ ᱠᱟᱱᱟᱭ, ᱢᱟᱱᱮ ᱟᱡ ᱵᱟᱵᱟᱣᱟᱜ ᱡᱟᱦᱟᱸᱭ ᱵᱤᱞᱮ ᱢᱤᱴᱟᱹᱣ ᱠᱟᱫᱟ, ᱩᱱᱤ ᱜᱤᱫᱽᱨᱟᱹ 20 ᱵᱚᱪᱷᱚᱨ ᱞᱟᱦᱟᱨᱮ ᱟᱡ ᱵᱟᱵᱟᱭ ᱥᱟᱦᱟᱡᱽᱡᱚ ᱞᱮᱫᱮᱭᱟ᱾ ᱪᱤᱴᱷᱤ ᱯᱟᱲᱦᱟᱣ ᱮᱱ ᱠᱟᱱ ᱠᱷᱟᱡ ᱩᱱᱤ ᱠᱩᱲᱤᱭᱟᱜ ᱢᱮᱫ ᱨᱮ ᱢᱮᱫ ᱫᱟᱜ ᱦᱮᱡ ᱮᱱᱟ᱾ ᱥᱟᱹᱨᱤᱜᱮ ᱜᱟᱛᱮ ᱠᱚ, ᱱᱤᱭᱟᱹ ᱠᱟᱹᱦᱱᱤ ᱟᱸᱡᱚᱢ ᱠᱟᱛᱮ ᱟᱵᱚ ᱢᱤᱫᱴᱮᱡ ᱡᱤᱱᱤᱥ ᱜᱮᱵᱚᱱ ᱪᱮᱫ ᱫᱟᱲᱮᱭᱟᱜᱼᱟ, ᱡᱮ ᱡᱟᱦᱟᱸᱭ ᱡᱩᱫᱤᱢ ᱥᱟᱦᱟᱡᱽᱡᱚᱭᱮᱭᱟ, ᱚᱱᱟ ᱥᱟᱦᱟᱡᱽᱡᱚ ᱫᱚ ᱛᱤᱥ ᱦᱚᱸ ᱢᱟᱱᱮ ᱵᱤᱯᱷᱚᱞ ᱫᱚ ᱵᱟᱝ ᱪᱟᱞᱟᱜᱼᱟ, ᱢᱟᱱᱮ ᱟᱢᱟᱜ ᱫᱚ ᱞᱳᱠᱥᱟᱱ ᱫᱚ ᱵᱟᱝ ᱦᱩᱭᱩᱜᱼᱟ᱾ ᱵᱚᱨᱚᱝ ᱪᱚ ᱠᱟᱹᱴᱤᱡ ᱠᱷᱚᱱ ᱠᱟᱹᱴᱤᱡ ᱥᱟᱦᱟᱡᱽᱡᱚ ᱦᱚᱸ ᱢᱤᱫᱴᱮᱡ ᱦᱚᱲᱟᱜ ᱥᱮ ᱢᱤᱫᱴᱮᱡ ᱢᱟᱹᱱᱢᱤᱭᱟᱜ ᱞᱟᱭᱤᱯᱷ ᱮ ᱯᱟᱞᱴᱟᱣ ᱫᱟᱲᱮᱭᱟᱜᱼᱟ, ᱡᱤᱵᱚᱱᱮ ᱯᱟᱞᱴᱟᱣ ᱫᱟᱲᱮᱭᱟᱜᱼᱟ᱾ ᱚᱱᱟ ᱛᱮᱵᱚᱱ ᱢᱮᱱᱟ, ᱡᱟᱦᱟᱸ ᱛᱤᱱᱟᱹᱜ ᱵᱚᱱ ᱫᱟᱲᱮᱭᱟᱜᱼᱟ, ᱦᱚᱨ ᱨᱮ ᱵᱤᱨ ᱨᱮ ᱥᱮ ᱡᱟᱦᱟᱸ ᱨᱮᱜᱮ, ᱠᱟᱹᱣᱰᱤ ᱛᱮᱫᱚ ᱵᱟᱝ, ᱡᱟᱦᱟᱱᱟᱜ ᱛᱮᱜᱮ ᱦᱚᱲ ᱵᱚᱱ ᱥᱟᱦᱟᱡᱽᱡᱚ ᱠᱚᱣᱟ᱾ ᱥᱩᱫᱷᱩ ᱠᱟᱹᱣᱰᱤ ᱮᱢ ᱠᱟᱛᱮ ᱜᱮ ᱥᱟᱦᱟᱡᱽᱡᱚ, ᱚᱱᱟ ᱫᱚ ᱵᱟᱝ, ᱟᱭᱢᱟ ᱨᱚᱠᱚᱢ ᱵᱷᱟᱵᱮ ᱥᱟᱦᱟᱡᱽᱡᱚ ᱜᱟᱱᱚᱜᱼᱟ᱾ ᱢᱟ ᱮᱱᱠᱷᱟᱱ ᱜᱟᱛᱮ ᱠᱚ, ᱪᱟᱱᱥ ᱵᱚᱱ ᱧᱟᱢ ᱞᱮᱠᱷᱟᱱ ᱚᱵᱚᱥᱥᱳᱭ ᱦᱚᱲ ᱵᱚᱱ ᱥᱟᱦᱟᱡᱽᱡᱚ ᱠᱚᱣᱟ᱾ ᱢᱟ ᱛᱚᱵᱮ ᱛᱮᱦᱮᱧ ᱫᱚ ᱱᱚᱝᱠᱟ ᱜᱮ, ᱡᱚᱦᱟᱨ, ᱱᱟᱯᱟᱭ ᱵᱚᱱ ᱛᱟᱦᱮᱱ ᱢᱟ᱾